ᱟᱨ ᱛᱤᱱᱟᱹᱜ ᱫᱤᱱ ᱵᱚ ᱥᱟᱦᱟᱣᱟ ᱵᱚᱭᱦᱟ ᱟᱵᱚ ᱥᱟᱱᱛᱟᱲ ᱟᱹᱫᱤᱵᱟᱹᱥᱤ ᱫᱚ ᱨᱮᱸᱰᱮᱡ ᱨᱚᱸᱰᱚᱡ ᱠᱚᱪᱞᱚᱱ? ᱫᱮ ᱫᱮᱞᱟ ᱵᱚᱱ ᱮᱵᱷᱮᱱᱚᱜᱼᱟ ᱡᱟᱹᱯᱤᱫ ᱠᱷᱚᱱ ᱫᱚ ᱞᱚᱜᱚᱱ᱾ ᱟᱨ ᱡᱚᱦᱟᱨ ᱜᱮ ᱥᱟᱱᱟᱢ ᱠᱚ, ᱤᱧ ᱜᱮ ᱥᱩᱱᱩ ᱢᱩᱨᱢᱩ᱾ ᱟᱨ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱩᱱᱩ ᱢᱩᱨᱢᱩ ᱤᱭᱩᱴᱩᱵᱽ ᱪᱮᱱᱮᱞ ᱨᱮ᱾ ᱟᱫᱚ ᱥᱟᱹᱨᱤᱜᱮ ᱟᱵᱚ ᱥᱟᱱᱛᱟᱲ ᱟᱹᱫᱤᱵᱟᱹᱥᱤ ᱠᱚᱫᱚ ᱟᱯᱱᱟᱨᱟᱜ ᱚᱞ, ᱨᱚᱲ, ᱫᱷᱚᱨᱚᱢ, ᱡᱟᱭᱜᱟ ᱡᱩᱢᱤ ᱟᱨ ᱚᱲᱟᱜ ᱫᱩᱣᱟᱹᱨ ᱛᱟᱦᱮᱱ ᱛᱩᱞᱩᱡ ᱦᱚᱸ ᱢᱮᱱᱟᱜ ᱵᱚᱱᱟ ᱨᱮᱸᱜᱮᱡ ᱱᱟᱪᱟᱨ ᱟᱨ ᱱᱤᱫᱷᱟᱹᱱ ᱨᱮ᱾ ᱫᱮ ᱫᱮᱞᱟ ᱵᱚᱱ ᱡᱩᱢᱤᱫᱚᱜᱼᱟ, ᱡᱩᱢᱤᱫ ᱠᱟᱛᱮ ᱢᱤᱫ ᱦᱚᱨ ᱛᱮᱵᱚᱱ ᱛᱟᱲᱟᱢᱟ ᱟᱨ ᱢᱤᱫ ᱜᱮᱵᱚᱱ ᱟᱲᱟᱝᱟ᱾ ᱪᱮᱫᱟᱜ ᱥᱮ ᱮᱱᱛᱮ ᱟᱵᱚ ᱥᱟᱱᱛᱟᱲ ᱟᱹᱫᱤᱵᱟᱹᱥᱤᱭᱟᱜ ᱫᱚ ᱡᱩᱢᱤᱫ ᱨᱮᱜᱮ ᱢᱮᱱᱟᱜᱼᱟ ᱫᱟᱲᱮ ᱫᱚ ᱥᱮᱫᱟᱭ ᱠᱷᱚᱱ᱾ ᱟᱨ ᱡᱩᱢᱤᱫ ᱵᱮᱜᱚᱨ ᱫᱚ ᱛᱤᱥ ᱦᱚᱸ ᱵᱟᱵᱚᱱ ᱡᱤᱛᱠᱟᱹᱨᱚᱜᱼᱟ, ᱨᱟᱹᱭ ᱢᱮᱱᱟᱜᱼᱟ ᱥᱮᱫᱟᱭ ᱠᱷᱚᱱ᱾ ᱟᱢᱟᱜ ᱚᱞ ᱨᱚᱲ, ᱡᱟᱭᱜᱟ ᱡᱩᱢᱤ, ᱡᱟᱹᱛᱤ ᱫᱷᱚᱨᱚᱢ ᱟᱨ ᱦᱚᱠ ᱟᱹᱭᱫᱟᱹᱨ ᱞᱟᱹᱜᱤᱫ ᱫᱚ ᱮᱱᱛᱮ ᱦᱚᱲ ᱫᱚ ᱵᱟᱝ ᱠᱚ ᱨᱚᱲ᱾ ᱟᱢᱟᱜ ᱚᱞ ᱨᱚᱲ, ᱡᱟᱭᱜᱟ ᱡᱩᱢᱤ, ᱡᱟᱹᱛᱤ ᱫᱷᱚᱨᱚᱢ ᱟᱨ ᱦᱚᱠ ᱟᱹᱭᱫᱟᱹᱨᱤ ᱞᱟᱹᱜᱤᱫ ᱫᱚ ᱟᱢᱜᱮ ᱨᱚᱨᱚᱲ ᱫᱚᱨᱠᱟᱨ᱾ ᱪᱮᱫᱟᱜ ᱥᱮ ᱟᱢ ᱡᱩᱫᱤ ᱵᱟᱢ ᱨᱚᱲᱟ, ᱵᱟᱭ ᱮᱢᱟᱢᱟ ᱛᱤᱥ ᱦᱚᱸ ᱥᱚᱨᱠᱟᱨ᱾ ᱚᱱᱟᱛᱮ ᱟᱯᱱᱟᱨᱟᱜ ᱦᱚᱠ ᱟᱹᱭᱫᱟᱹᱨᱤ ᱧᱟᱢ ᱞᱟᱹᱜᱤᱫ ᱛᱮ ᱨᱚᱲ ᱦᱩᱭᱩᱜᱼᱟ ᱵᱟᱨ ᱵᱟᱨ ᱟᱨ ᱞᱟᱜᱟᱣ ᱦᱩᱭᱩᱜᱼᱟ ᱡᱳᱨᱫᱟᱨ᱾ ᱚᱱᱟᱛᱮ ᱟᱹᱠᱤᱞ ᱥᱤᱠᱷᱱᱟᱹᱛ ᱟᱨᱡᱟᱣ ᱡᱚᱝ ᱢᱮ, ᱵᱩᱫᱷᱤ ᱫᱤᱥᱟᱹ ᱦᱟᱨᱟᱭ ᱛᱟᱢ᱾ ᱪᱮᱫᱟᱜ ᱥᱮ ᱮᱱᱛᱮ ᱱᱚᱣᱟ ᱫᱩᱱᱤᱭᱟᱹ ᱡᱟᱜᱟᱛ ᱨᱮ ᱟᱹᱠᱤᱞ ᱥᱤᱠᱷᱱᱟᱹᱛ ᱜᱮ ᱟᱢ ᱦᱚᱨᱮ ᱩᱫᱩᱜᱼᱟ᱾ ᱟᱞᱚᱢ ᱦᱤᱲᱤᱧ ᱛᱟᱢᱟ ᱥᱟᱶᱛᱟ ᱟᱹᱨᱤᱪᱟᱹᱞᱤ, ᱞᱟᱹᱭ ᱞᱟᱠᱪᱟᱨ, ᱡᱟᱹᱛᱤ ᱫᱷᱚᱨᱚᱢ, ᱱᱤᱛᱤ ᱱᱤᱭᱚᱢ, ᱯᱚᱨᱚᱵᱽ ᱯᱩᱱᱟᱹᱭ, ᱵᱟᱦᱟ ᱥᱚᱦᱨᱟᱭ, ᱮᱨᱚᱜ ᱡᱟᱱᱛᱷᱟᱲ, ᱠᱟᱨᱟᱢ ᱫᱟᱸᱥᱟᱭ, ᱥᱟᱶᱛᱮ ᱦᱚᱨᱚᱜ ᱵᱟᱸᱫᱮ᱾ ᱱᱚᱣᱟ ᱜᱮᱪᱚᱝ ᱩᱯᱨᱩᱢ ᱛᱟᱢ ᱫᱚ ᱥᱚᱢᱟᱡᱽ ᱛᱟᱞᱟᱨᱮ᱾ ᱪᱮᱫᱟᱜ ᱥᱮ ᱩᱯᱨᱩᱢ ᱵᱟᱝᱠᱷᱟᱱ ᱪᱤᱠᱟᱢ ᱛᱟᱦᱮᱱ ᱥᱟᱱᱛᱟᱞ ᱥᱚᱢᱟᱡᱽ ᱛᱟᱞᱟᱨᱮ? ᱫᱩᱞᱟᱹᱲ ᱢᱮᱱᱟᱜᱼᱟ, ᱫᱩᱯᱞᱟᱹᱲ ᱢᱮᱱᱟᱜᱼᱟ, ᱟᱨᱦᱚᱸ ᱢᱮᱱᱟᱜᱼᱟ ᱥᱟᱹᱜᱟᱹᱭ᱾ ᱥᱟᱹᱜᱟᱹᱭ ᱛᱮᱜᱮ ᱩᱯᱨᱩᱢ ᱟᱢᱟᱜ ᱢᱟᱱᱣᱟ ᱛᱟᱞᱟᱨᱮ᱾ ᱟᱹᱛᱩ ᱯᱟᱲᱟᱨᱮ, ᱴᱚᱞᱟ ᱯᱟᱲᱟᱨᱮ ᱥᱟᱹᱜᱟᱹᱭ ᱫᱚ ᱫᱚᱦᱚᱭ ᱢᱮ ᱱᱟᱯᱟᱭ᱾ ᱥᱟᱹᱜᱟᱹᱭ ᱛᱮᱜᱮ ᱪᱚ ᱛᱚᱞ ᱢᱮᱱᱟᱜ ᱵᱚᱱ ᱢᱟᱱᱣᱟ ᱜᱚᱴᱟ ᱯᱟᱲᱟᱨᱮ᱾ ᱟᱞᱚᱢ ᱦᱤᱲᱤᱧ ᱠᱚᱣᱟ ᱵᱚᱸᱜᱟ ᱵᱩᱨᱩ, ᱟᱞᱚᱢ ᱦᱤᱲᱤᱧ ᱠᱚᱣᱟ ᱟᱹᱜᱤᱞ ᱦᱟᱯᱲᱟᱢ, ᱟᱨ ᱟᱞᱚᱢ ᱦᱤᱲᱤᱧᱟ ᱵᱚᱸᱜᱟ ᱛᱷᱟᱱ᱾ ᱢᱟᱹᱡᱷᱤ ᱛᱷᱟᱱ, ᱡᱟᱦᱮᱨ ᱛᱷᱟᱱ, ᱱᱟᱭᱠᱮ ᱛᱷᱟᱱ, ᱠᱩᱰᱟᱹᱢ ᱛᱷᱟᱱ, ᱱᱚᱣᱟ ᱜᱮᱪᱚ ᱥᱟᱱᱛᱟᱞ ᱟᱹᱫᱤᱵᱟᱹᱥᱤ ᱥᱤᱨᱡᱚᱱᱤᱭᱟᱹᱣᱟᱜ ᱦᱩᱠᱩᱢ ᱠᱟᱱ᱾ ᱫᱩᱠ ᱵᱤᱯᱚᱫ ᱨᱮ, ᱨᱳᱜᱽ ᱟᱡᱟᱨ ᱨᱮ, ᱯᱚᱨᱚᱵᱽ ᱯᱩᱱᱟᱹᱭ ᱨᱮ, ᱠᱟᱹᱢᱤ ᱠᱟᱹᱥᱢᱤ ᱨᱮ, ᱨᱮᱸᱜᱮᱡ ᱨᱮ, ᱛᱮᱛᱟᱝ ᱨᱮ, ᱡᱚᱢ ᱨᱮ, ᱧᱩ ᱨᱮ, ᱥᱩᱠ ᱨᱮ, ᱫᱩᱠ ᱨᱮ ᱟᱨ ᱠᱩᱥᱤ ᱨᱮ, ᱨᱟᱹᱥᱠᱟᱹ ᱨᱮ, ᱥᱤᱨᱡᱚᱱᱤᱭᱟᱹ ᱴᱷᱮᱱ, ᱵᱚᱸᱜᱟ ᱵᱩᱨᱩ ᱴᱷᱮᱱ ᱟᱨ ᱟᱹᱜᱤᱞ ᱦᱟᱯᱲᱟᱢ ᱠᱚ ᱴᱷᱮᱱ ᱱᱮᱦᱚᱨ ᱢᱮ, ᱡᱚᱦᱟᱨ ᱢᱮ, ᱟᱨᱡᱤ ᱢᱮ, ᱟᱹᱯᱩᱥᱚᱜ ᱢᱮ᱾ ᱡᱟᱣᱜᱮ ᱯᱟᱯᱟᱢ ᱠᱟᱹᱭᱟᱢ ᱡᱚᱛᱚ ᱥᱟᱦᱟᱜ ᱛᱟᱢ᱾ ᱟᱢ ᱫᱚ ᱥᱟᱱᱛᱟᱞ ᱟᱹᱫᱤᱵᱟᱹᱥᱤ ᱥᱟᱶᱛᱟ ᱛᱟᱞᱟᱨᱮ, ᱥᱚᱢᱟᱡᱽ ᱛᱟᱞᱟᱨᱮ, ᱴᱚᱞᱟ ᱯᱟᱲᱟᱨᱮ, ᱜᱷᱟᱨᱚᱸᱡᱽ ᱛᱟᱞᱟᱨᱮ, ᱥᱩᱠ ᱨᱮ, ᱥᱟᱱᱛᱤ ᱨᱮ, ᱠᱩᱥᱤ ᱨᱮ, ᱨᱟᱹᱥᱠᱟᱹ ᱨᱮ ᱟᱢᱮᱢ ᱛᱟᱦᱮᱱᱟ᱾ ᱟᱫᱚ ᱤᱧᱟᱹᱜ ᱱᱮᱦᱚᱨ ᱟᱢ ᱴᱷᱮᱱ ᱱᱤᱭᱟᱹ ᱜᱮ ᱛᱟᱦᱮᱸᱭᱮᱱᱟ, ᱟᱢ ᱠᱟᱹᱢᱤ ᱢᱮ ᱚᱱᱠᱟᱱᱟᱜ, ᱡᱮᱢᱚᱱ ᱫᱩᱱᱤᱭᱟᱹ ᱨᱮᱱ ᱦᱚᱲ ᱠᱟᱹᱢᱤ ᱥᱟᱱᱟ ᱠᱚ ᱟᱢ ᱞᱮᱠᱟᱱᱟᱜ᱾ ᱟᱨ ᱪᱮᱱᱮᱞ ᱨᱮ ᱡᱩᱫᱤᱢ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱢᱮ ᱟᱨ ᱵᱮᱞ ᱜᱷᱟᱱᱴᱤ ᱦᱚᱸ ᱚᱱ ᱩᱰᱩᱠ ᱠᱟᱜ ᱢᱮ᱾ ᱟᱨ ᱵᱷᱤᱰᱤᱭᱳ ᱚᱠᱟ ᱞᱮᱠᱟᱢ ᱟᱹᱭᱠᱟᱹᱣ ᱠᱮᱫᱟ? ᱵᱷᱤᱰᱤᱭᱳ ᱡᱩᱫᱤᱢ ᱠᱩᱥᱤᱭᱟᱜ ᱠᱷᱟᱡ ᱞᱟᱭᱤᱠ, ᱠᱚᱢᱮᱱᱴ ᱟᱨ ᱜᱟᱛᱮ ᱠᱚᱴᱷᱮᱡ ᱥᱮᱭᱟᱨ ᱫᱚ ᱟᱞᱚᱢ ᱦᱤᱲᱤᱧᱟ᱾ ᱟᱨ ᱢᱟ ᱮᱱᱠᱷᱟᱱ ᱥᱟᱨᱦᱟᱣ ᱡᱚᱦᱟᱨ᱾